ᱦᱟᱭ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱜᱟᱛᱮ ᱠᱚ, ᱤᱧ ᱫᱷᱩᱲᱤᱭᱟᱹᱯᱟᱹᱥᱤᱧ ᱥᱮᱱᱚᱜ ᱠᱟᱱᱟ᱾ ᱟᱨ ᱚᱸᱰᱮ ᱯᱷᱩᱴᱵᱚᱞ ᱠᱷᱮᱞ ᱦᱩᱭᱩᱜ ᱠᱟᱱᱟ, ᱚᱸᱰᱮ ᱪᱮᱫ ᱪᱮᱫ ᱯᱨᱳᱜᱨᱟᱢ ᱠᱚᱠᱚ ᱫᱚᱦᱚ ᱟᱠᱟᱫᱼᱟ, ᱚᱱᱟ ᱠᱚ ᱥᱟᱱᱟᱢᱟᱜ ᱤᱧ ᱧᱮᱞ ᱦᱚᱪᱚ ᱵᱚᱱᱟ᱾ ᱟᱨ ᱱᱚᱣᱟ ᱫᱷᱩᱲᱤᱭᱟᱹᱯᱟᱹᱥᱤ ᱫᱚ ᱱᱟᱜ ᱟᱵᱚ ᱡᱟᱡᱽᱯᱩᱨ ᱰᱤᱥᱴᱨᱤᱠᱴ ᱨᱮᱜᱮ ᱢᱮᱱᱟᱜᱼᱟ᱾ ᱟᱨ ᱚᱸᱰᱮ ᱥᱮᱱᱚᱜ ᱠᱟᱹᱱᱟᱹᱧ, ᱟᱨ ᱚᱸᱰᱮ ᱪᱮᱫ ᱪᱮᱫ ᱯᱨᱳᱜᱨᱟᱢ ᱠᱚᱠᱚ ᱵᱮᱱᱟᱣ ᱟᱠᱟᱫᱼᱟ, ᱫᱚᱦᱚ ᱟᱠᱟᱫ ᱠᱚ, ᱚᱱᱟ ᱠᱚ ᱛᱟᱵᱚᱱ ᱧᱮᱞ ᱦᱚᱪᱚ ᱵᱚᱱᱟᱹᱧ᱾ ᱥᱟᱱᱟᱢ ᱜᱟᱛᱮ ᱠᱚᱜᱮ ᱞᱟᱭᱤᱱ ᱨᱮ ᱛᱟᱵᱚᱱ ᱛᱟᱦᱮᱸ ᱠᱚᱜ ᱯᱮ, ᱟᱨ ᱵᱟᱝᱢᱟ ᱤᱧ ᱥᱟᱶ ᱨᱮ ᱛᱟᱦᱮᱸ ᱠᱚᱜ ᱯᱮ᱾ ᱟᱯᱮ ᱠᱚ ᱥᱟᱱᱟᱢᱟᱜ ᱞᱮᱠᱟᱱᱟᱜ ᱤᱧ ᱧᱮᱞ ᱦᱚᱪᱚ ᱯᱮᱭᱟ᱾ ᱞᱟᱹᱭᱮᱫᱼᱟ ᱠᱚ ᱟᱹᱰᱤᱜᱟᱱ ᱞᱮᱠᱟᱱ ᱨᱚᱠᱚᱢ ᱯᱨᱳᱜᱨᱟᱢ ᱢᱮᱱᱟᱜᱼᱟ᱾ ᱛᱚ ᱟᱵᱚ ᱥᱟᱱᱛᱟᱲ ᱥᱚᱢᱟᱡᱽ ᱨᱤᱱ ᱠᱩᱲᱤ ᱜᱤᱫᱽᱨᱟᱹ ᱠᱚ ᱞᱟᱹᱜᱤᱫ ᱦᱚᱸ ᱫᱚᱦᱚ ᱟᱠᱟᱫ ᱠᱚ ᱯᱷᱩᱴᱵᱚᱞ ᱠᱚᱨᱥᱟ ᱦᱮᱯᱨᱟᱣ, ᱟᱨ ᱵᱟᱝᱢᱟ ᱵᱟᱹᱞᱴᱤ ᱨᱮ ᱯᱷᱩᱴᱵᱚᱞ ᱞᱮᱣᱫᱟ ᱠᱷᱟᱸᱡᱚ, ᱟᱨ ᱵᱟᱝᱢᱟ ᱵᱩᱞᱩ ᱮᱱᱮᱡ, ᱚᱱᱠᱟᱛᱮ ᱟᱹᱰᱤ ᱞᱮᱠᱟᱱᱟᱜ ᱯᱨᱳᱜᱨᱟᱢ ᱠᱚ ᱫᱚᱦᱚ ᱟᱠᱟᱫᱼᱟ᱾ ᱛᱚ ᱡᱚᱛᱚ ᱜᱮᱵᱚᱱ ᱧᱮᱞᱟ, ᱤᱧ ᱥᱟᱶ ᱨᱮᱜᱮ ᱛᱟᱦᱮᱸ ᱠᱚᱜ ᱯᱮ ᱛᱟᱵᱚᱱ᱾ ᱫᱮᱞᱟ ᱵᱚᱱ ᱛᱚᱵᱮ ᱟᱹᱰᱤᱜᱟᱱ ᱵᱟᱵᱚᱱ ᱞᱮᱴᱟ, ᱚᱱᱟ ᱠᱟᱹᱢᱤ ᱦᱚᱨᱟ ᱜᱮ ᱥᱮᱫ ᱜᱮ ᱢᱟᱲᱟᱝ ᱵᱚᱱ ᱥᱮᱱ ᱞᱮᱱ ᱜᱮ᱾ ᱱᱤᱛᱚᱜ ᱫᱚ ᱱᱟᱦᱟᱜ ᱤᱧ ᱦᱚᱨ ᱨᱮ ᱢᱤᱱᱟᱹᱧᱟ, ᱛᱚ ᱥᱤᱫᱷᱟ ᱥᱚᱲᱚᱠ ᱤᱧ ᱚᱱᱟ ᱯᱩᱲᱤᱭᱟᱹᱧ ᱥᱮᱴᱮᱨᱚᱜᱼᱟ, ᱚᱸᱰᱮ ᱟᱱᱟᱜ ᱡᱷᱟᱞᱟᱠ ᱟᱯᱮ ᱡᱚᱛᱚ ᱦᱚᱲᱤᱧ ᱫᱮᱠᱷᱟᱣ ᱟᱯᱮᱭᱟ᱾ ᱢᱟ ᱛᱚᱵᱮ ᱜᱟᱛᱮ ᱠᱚ᱾ ᱟᱨ ᱱᱤᱛᱚᱜ ᱡᱟᱦᱟᱸ ᱡᱷᱚᱞᱚᱠ ᱤᱧ ᱧᱮᱞ ᱦᱚᱪᱚᱭᱮᱫ ᱯᱮᱭᱟ, ᱱᱚᱣᱟ ᱫᱚ ᱟᱵᱚ ᱠᱩᱲᱤ ᱦᱚᱯᱚᱱ ᱠᱚᱣᱟᱜ ᱮᱱᱮᱡ ᱠᱟᱱᱟ᱾ ᱟᱨ ᱱᱚᱣᱟ ᱮᱱᱮᱡ ᱫᱚ ᱱᱚᱝᱠᱟ ᱦᱩᱭᱩᱜᱼᱟ ᱡᱮ ᱢᱤᱫᱴᱟᱝ ᱵᱚᱞ ᱠᱚ ᱮᱢᱟ ᱠᱟᱫ ᱠᱚᱣᱟ, ᱚᱱᱟ ᱠᱚ ᱞᱮᱣᱫᱟᱭᱟ, ᱵᱟᱹᱞᱴᱤ ᱵᱷᱤᱛᱟᱹᱨ ᱨᱮ ᱡᱩᱫᱤ ᱵᱚᱞᱚᱱᱟ, ᱮᱱᱠᱷᱟᱱ ᱩᱱᱤ ᱩᱭᱱᱟᱨᱚᱜᱼᱟᱭ ᱢᱮᱱᱛᱮ ᱱᱚᱣᱟ ᱠᱚ ᱴᱷᱟᱹᱣᱠᱟᱹ ᱠᱟᱜᱼᱟ᱾ ᱟᱨ ᱧᱮᱞᱮᱫᱼᱟ ᱯᱮ, ᱞᱮᱣᱫᱟᱭᱮᱫᱼᱟ ᱠᱚ ᱟᱹᱰᱤ ᱱᱟᱯᱟᱭ, ᱵᱟᱹᱞᱴᱤ ᱨᱮ ᱵᱟᱡᱟᱜ ᱠᱟᱱᱟ, ᱛᱚ ᱵᱟᱭ ᱵᱚᱞᱚᱱ ᱠᱟᱱᱟ᱾ ᱛᱚ ᱧᱮᱞᱟᱵᱚᱱ ᱚᱠᱚᱭ ᱠᱚ ᱵᱚᱞᱚ ᱦᱚᱪᱚᱭᱮᱫᱼᱟ ᱟᱨ ᱚᱠᱚᱭ ᱠᱚᱫᱚ ᱵᱟᱝᱟ᱾ ᱟᱨ ᱠᱚᱱᱴᱤᱱᱤᱭᱩ ᱱᱚᱣᱟ ᱵᱞᱚᱜ ᱨᱮ ᱛᱟᱦᱮᱱ ᱢᱟ ᱛᱟᱵᱚᱱ᱾ ᱟᱨ ᱱᱤᱭᱟᱹ ᱥᱩᱢᱩᱝ ᱫᱚ ᱵᱟᱝᱟ, ᱟᱨᱦᱚᱸ ᱵᱟᱨᱚ ᱢᱮᱥᱟ ᱡᱚᱛᱚᱣᱟᱜ ᱜᱮᱞᱤᱧ ᱧᱮᱞ ᱦᱚᱪᱚ ᱵᱚᱱᱟ᱾ ᱟᱨ ᱫᱮᱞᱟ ᱵᱚᱱ ᱛᱚᱵᱮ ᱚᱱᱟ ᱠᱚᱜᱮ ᱵᱚᱱ ᱧᱮᱞ ᱤᱫᱤᱭᱟ, ᱡᱚᱛᱚ ᱞᱮᱠᱟᱱᱟᱜ ᱡᱤᱱᱤᱥ ᱜᱮ᱾ ᱟᱨ ᱱᱤᱛᱚᱜ ᱡᱟᱦᱟᱸ ᱵᱚᱱ ᱧᱮᱞᱮᱫᱼᱟ ᱱᱟᱦᱟᱜ, ᱱᱚᱣᱟ ᱫᱚ ᱵᱩᱨᱩ ᱮᱱᱮᱡ ᱴᱟᱺᱰᱤ ᱠᱟᱱᱟ᱾ ᱟᱨ ᱱᱚᱰᱮ ᱟᱹᱰᱤ ᱡᱳᱨ ᱠᱩᱲᱤ ᱠᱚᱲᱟ ᱜᱩᱴ ᱜᱩᱴ ᱠᱚ ᱮᱱᱮᱡ ᱥᱮᱨᱮᱧᱮᱜᱼᱟ᱾ ᱟᱨ ᱧᱮᱞ ᱫᱟᱲᱮᱭᱟᱠᱚ ᱠᱟᱱᱟ ᱯᱮ ᱥᱤᱫᱷᱟ ᱥᱚᱲᱚᱠ᱾ ᱟᱨ ᱟᱹᱰᱤ ᱱᱟᱯᱟᱭ ᱮᱱᱮᱡ ᱠᱟᱱᱟ ᱠᱚ, ᱥᱚᱠᱛᱚ ᱠᱚ ᱵᱷᱤᱲ ᱟᱠᱟᱱᱟ ᱦᱚᱲ ᱠᱚ, ᱡᱟᱫᱟ ᱥᱮ ᱡᱟᱫᱟ ᱟᱹᱰᱤ ᱜᱟᱱ᱾ ᱟᱨ ᱱᱩᱝᱠᱩ ᱯᱟᱹᱪᱷᱞᱟᱹ ᱯᱟᱦᱴᱟ ᱥᱮᱫ ᱨᱮ ᱟᱨᱦᱚᱸ ᱱᱚᱝᱠᱟ ᱜᱮ ᱠᱩᱲᱤ ᱵᱚᱭᱦᱟ ᱯᱷᱩᱴᱵᱚᱞ ᱠᱚ ᱠᱚᱞᱥᱟ ᱦᱚᱪᱚᱭᱮᱫ ᱠᱚᱣᱟ᱾ ᱢᱤᱫᱴᱟᱝ ᱠᱚ ᱵᱷᱩᱜᱟᱹᱜ ᱟᱠᱟᱫᱼᱟ, ᱚᱱᱟ ᱵᱷᱩᱜᱟᱹᱜ ᱵᱷᱤᱛᱟᱹᱨ ᱨᱮ ᱯᱷᱩᱴᱵᱚᱞ ᱠᱚ ᱠᱚᱞᱥᱟ ᱧᱩᱨ ᱦᱚᱪᱚᱭᱮᱫ ᱠᱚᱣᱟ᱾ ᱡᱟᱦᱟᱸ ᱞᱮᱠᱟ ᱟᱵᱚ ᱜᱩᱴᱤ ᱵᱚᱱ ᱮᱱᱮᱡᱼᱟ ᱟᱨ ᱛᱤ ᱛᱮ ᱜᱩᱰᱟᱹᱣ ᱠᱟᱛᱮ ᱰᱷᱚᱲᱟ ᱨᱮᱵᱚᱱ ᱠᱷᱟᱹᱲᱟ, ᱛᱚ ᱚᱱᱠᱟ ᱜᱮ ᱱᱩᱠᱩ ᱫᱚ ᱠᱟᱴᱟ ᱛᱮ ᱠᱚᱞᱥᱟ ᱠᱟᱛᱮ ᱰᱷᱚᱲᱟ ᱨᱮᱠᱚ ᱠᱷᱟᱹᱲᱟ᱾ ᱫᱮᱞᱟ ᱵᱚᱱ ᱛᱚᱵᱮ ᱩᱱᱠᱩ ᱢᱤᱫ ᱫᱷᱟᱣ ᱵᱚᱱ ᱧᱮᱞ ᱠᱚᱣᱟ᱾ ᱳ, ᱟᱨ ᱟᱪᱪᱷᱟ, ᱟᱹᱰᱤ ᱱᱟᱥᱮᱱᱟᱜ, ᱟᱨ ᱵᱟᱝᱠᱷᱟᱱ ᱦᱩᱱᱟᱹᱝ ᱚᱱᱟ ᱰᱷᱚᱲᱟ ᱨᱮ ᱵᱚᱞ ᱫᱚ ᱠᱷᱟᱹᱲ ᱩᱛᱟᱹᱨ ᱠᱚᱜᱼᱟ᱾ ᱟᱨ ᱵᱟᱝ ᱠᱷᱟᱹᱲ ᱞᱮᱱᱟ ᱚᱱᱟ ᱰᱷᱚᱲᱟ ᱨᱮ ᱵᱚᱞ᱾ ᱟᱨ ᱧᱮᱞᱟᱵᱚᱱ, ᱟᱨ ᱫᱚᱥᱟᱨ ᱵᱚᱞ ᱟᱨ ᱢᱤᱫᱴᱟᱝ ᱠᱩᱲᱤ ᱦᱚᱯᱚᱱᱮ ᱠᱚᱞᱥᱟᱭᱟ᱾ ᱡᱟᱦᱟᱸ ᱯᱚᱨᱚᱠᱚᱜ ᱠᱟᱱᱟᱭ, ᱧᱮᱞᱚᱜ ᱠᱟᱱᱟᱭ, ᱠᱚᱞᱥᱟ ᱠᱷᱟᱹᱲ ᱩᱛᱟᱹᱨᱟᱭ ᱯᱟᱞᱮᱱ ᱚᱱᱟ ᱰᱷᱚᱲᱟ ᱨᱮ᱾ ᱫᱮᱠᱷᱤᱵᱟ, ᱡᱚᱦᱟᱨ ᱠᱮᱜᱼᱟᱭ᱾ ᱵᱤᱞᱠᱩᱞ ᱟᱹᱰᱤ ᱱᱟᱯᱟᱭ, ᱚᱱᱟ ᱵᱚᱞ ᱥᱤᱫᱷᱟᱹ ᱠᱷᱟᱹᱲ ᱩᱛᱟᱹᱨ ᱮᱱᱟ ᱰᱷᱚᱲᱟ ᱨᱮ ᱩᱛᱟᱹᱨ᱾ ᱤᱧ ᱵᱷᱟᱹᱵᱤᱭᱮᱫ ᱜᱤᱧ ᱛᱟᱦᱮᱸᱫ ᱱᱩᱭ ᱠᱩᱲᱤ ᱜᱤᱫᱟᱹᱨ ᱠᱚᱞᱥᱟᱭᱟᱭ, ᱱᱤᱦᱟᱹᱛᱤ ᱥᱚᱡᱷᱮ ᱧᱚᱜ ᱜᱮ ᱠᱚᱞᱥᱟᱭᱟ ᱢᱮᱱᱛᱮᱧ ᱟᱥᱟᱭᱮᱫ ᱛᱟᱦᱮᱸᱫ᱾ ᱚᱱᱟ ᱟᱥᱟ ᱦᱚᱸ ᱤᱧᱟᱹᱜ ᱦᱚᱸ ᱯᱩᱨᱟᱹᱣ ᱮᱱᱟ ᱟᱨ ᱰᱷᱚᱲᱟ ᱨᱮ ᱵᱚᱞ ᱦᱚᱸ ᱠᱷᱟᱹᱲ ᱮᱱᱟ᱾ ᱧᱮᱞ ᱠᱮᱜᱼᱟ ᱯᱮ ᱛᱚ, ᱟᱹᱰᱤ ᱱᱟᱯᱟᱭ ᱢᱚᱡᱽ ᱠᱚ ᱠᱷᱮᱞᱮᱜᱼᱟ ᱠᱩᱲᱤ ᱦᱚᱯᱚᱱ ᱠᱚᱦᱚᱸ᱾ ᱵᱟᱹᱭ ᱵᱟᱹᱭ ᱛᱮ ᱵᱚᱞ ᱠᱚᱞᱥᱟ ᱨᱮ ᱮᱠᱥᱯᱤᱨᱤᱭᱮᱱᱥ ᱦᱚᱸᱠᱚ ᱮᱢᱟ ᱠᱚ ᱠᱟᱱᱟ᱾ ᱟᱹᱰᱤ ᱱᱟᱯᱟᱭ᱾ ᱫᱮᱞᱟ ᱵᱚᱱ ᱱᱚᱝᱠᱟ ᱜᱮ ᱠᱚᱱᱴᱤᱱᱤᱭᱩ ᱛᱟᱦᱮᱱ ᱯᱮ ᱛᱟᱵᱚᱱ, ᱟᱨᱦᱚᱸ ᱧᱮᱞ ᱦᱚᱪᱚ ᱵᱚᱱᱟ᱾